ᱛᱤᱦᱤᱧ ᱱᱚᱣᱟ ᱟᱜᱮ ᱱᱚᱣᱟ 3 ᱱᱚᱝ ᱥᱟᱜᱮᱡᱩᱲᱤ ᱵᱟᱜᱤᱪᱟ ᱟᱛᱳ ᱨᱮ ᱚᱠᱟᱴᱟᱜ ᱫᱚ ᱧᱮᱞᱚᱜ ᱠᱟᱱ ᱥᱮ ᱱᱚᱜᱼᱚᱭ ᱥᱟᱯᱲᱟᱣ ᱟᱠᱟᱱ, ᱱᱚᱣᱟ ᱫᱚ ᱢᱤᱫᱴᱮᱡ ᱠᱟᱹᱞᱤ ᱯᱩᱡᱟᱹ ᱥᱮ ᱢᱮᱞᱟ ᱠᱟᱱᱟ᱾ ᱟᱨ ᱤᱧᱟᱹᱜ ᱧᱩᱛᱩᱢ ᱫᱚ ᱛᱷᱚᱢᱟᱥ ᱢᱟᱨᱰᱤ᱾ ᱟᱨ ᱛᱤᱦᱤᱧ ᱫᱚ ᱯᱩᱡᱟᱹ ᱟᱨ ᱜᱟᱯᱟ ᱢᱮᱭᱟᱝ ᱫᱚ ᱢᱮᱞᱟ ᱦᱩᱭᱩᱜᱼᱟ᱾ ᱟᱥᱤᱧ ᱫᱚᱦᱚᱭᱮᱫᱟ ᱡᱚᱛᱚ ᱟᱛᱳ ᱠᱷᱚᱱ ᱡᱟᱛᱮ ᱢᱚᱡᱽ ᱱᱟᱯᱟᱭ ᱛᱮᱠᱚ ᱦᱤᱡᱩᱜ ᱟᱨ ᱢᱚᱡᱽ ᱛᱮ ᱯᱩᱡᱟᱹ ᱵᱟᱲᱟ ᱠᱟᱛᱮ ᱥᱮ ᱢᱮᱞᱟ ᱠᱟᱛᱮ ᱡᱟᱛᱮ ᱱᱟᱭ ᱱᱟᱯᱟᱭ ᱛᱮᱠᱚ ᱨᱩᱣᱟᱹᱲᱚᱜ᱾ ᱡᱚᱛᱚ ᱦᱚᱲ ᱴᱷᱮᱱ ᱤᱱᱟᱹᱜᱮ ᱟᱥᱟ ᱟᱨ ᱵᱷᱚᱨᱥᱟᱧ ᱫᱚᱦᱚᱭᱮᱫᱟ ᱟᱨ ᱱᱮᱣᱛᱟ ᱛᱟᱦᱮᱱ ᱠᱟᱱᱟ᱾ ᱱᱚᱜᱼᱚᱭ 3 ᱱᱚᱝ ᱥᱟᱞᱡᱩᱲᱤ ᱜᱟᱹᱵᱩᱨᱪᱟᱸᱫᱽ ᱨᱮᱱ ᱤᱧ ᱫᱚ ᱢᱤᱫᱴᱮᱱ ᱨᱤᱥᱤᱯᱥᱚᱱ ᱠᱚᱢᱤᱴᱤ ᱨᱮᱱ ᱯᱨᱮᱥᱤᱰᱮᱱᱴ᱾ ᱟᱨ ᱱᱚᱣᱟ ᱠᱟᱹᱞᱤ ᱢᱮᱞᱟ ᱞᱮ ᱦᱩᱭ ᱦᱚᱪᱚᱭᱮᱫᱟ ᱱᱤᱭᱟᱹ 3 ᱱᱚᱢᱵᱚᱨ ᱥᱟᱞᱡᱩᱲᱤ ᱜᱟᱹᱵᱩᱨᱪᱟᱸᱫᱽ ᱨᱮ᱾ ᱟᱫᱚ ᱛᱤᱦᱤᱧ ᱫᱚ ᱯᱩᱡᱟᱹ ᱠᱟᱱᱟ, ᱟᱨ ᱜᱟᱯᱟ ᱟᱨ ᱢᱮᱭᱟᱝ, ᱢᱟᱱᱮ 20 ᱟᱨ 21 ᱫᱚ ᱢᱮᱞᱟ ᱦᱩᱭᱩᱜᱼᱟ ᱱᱟᱹᱡ᱾ ᱟᱨ ᱱᱤᱭᱟᱹ ᱟᱰᱮ ᱯᱟᱥᱮ ᱨᱮᱱ ᱢᱤᱢᱤᱫ ᱢᱩᱠᱷᱤᱭᱟᱹ ᱠᱚ ᱟᱨ ᱢᱤᱢᱤᱫ ᱥᱚᱢᱟᱡᱽ ᱥᱩᱥᱟᱹᱨᱤᱭᱟᱹ ᱠᱚ ᱟᱨ ᱢᱤᱫ ᱵᱟᱨ ᱯᱟᱹᱴᱷᱩᱣᱟᱹ ᱠᱩᱲᱤ ᱠᱚᱲᱟ ᱠᱚ ᱞᱮ ᱱᱮᱣᱛᱟᱭᱮᱫ ᱯᱮᱭᱟ, ᱡᱮᱢᱚᱱ ᱱᱚᱣᱟ ᱠᱟᱹᱞᱤ ᱢᱮᱞᱟ ᱢᱚᱡᱽ ᱥᱩᱠ ᱥᱟᱱᱛᱤ ᱟᱨ ᱫᱩᱞᱟᱹᱲ ᱛᱮᱵᱚᱱ ᱯᱟᱨᱚᱢ ᱫᱟᱲᱮᱭᱟᱜ ᱢᱟ᱾ ᱟᱨ ᱡᱚᱛᱚ ᱠᱚ ᱱᱮᱣᱛᱟᱭᱮᱫ ᱵᱚᱱᱟᱹᱧ, ᱡᱮᱢᱚᱱ ᱡᱟᱠ ᱡᱚᱢᱚᱱ ᱛᱮᱵᱚᱱ ᱦᱤᱡᱩᱜ ᱟᱨ ᱦᱮᱡ ᱠᱟᱛᱮᱫ ᱱᱚᱣᱟ ᱢᱮᱞᱟ ᱡᱚᱛᱚ ᱠᱚᱛᱮ ᱵᱚᱱ ᱯᱟᱨᱚᱢᱟ, ᱱᱟᱭ ᱱᱟᱯᱟᱭ ᱛᱮ ᱡᱮᱢᱚᱱ ᱯᱟᱨᱚᱢᱚᱜ᱾ ᱟᱨ ᱱᱤᱭᱟᱹ ᱜᱮ ᱨᱚᱲ ᱡᱚᱝ ᱨᱮᱱᱟᱜ ᱟᱸᱥ ᱛᱟᱦᱮᱸ ᱠᱟᱱᱟ᱾ ᱱᱚᱣᱟ ᱯᱩᱡᱟᱹ ᱢᱮᱞᱟ ᱫᱚ ᱟᱹᱰᱤ ᱯᱩᱨᱵᱚ ᱯᱩᱨᱩᱥ ᱠᱷᱚᱡ ᱜᱮ ᱦᱮᱡ ᱤᱫᱤ ᱠᱟᱱᱟ ᱟᱨ ᱢᱮᱞᱟ ᱫᱚ ᱪᱟᱞᱟᱜ ᱠᱟᱱᱟ᱾ ᱟᱵᱚᱨᱮᱱ ᱡᱟᱭ ᱫᱟᱫᱟ ᱦᱟᱲᱟᱢ ᱠᱚ ᱯᱟᱹᱦᱤᱞ ᱡᱚᱠᱷᱚᱱ ᱱᱚᱰᱮ ᱠᱚ ᱦᱮᱡ ᱮᱱᱟ, ᱟᱨ ᱤᱱᱨᱮ ᱱᱚᱰᱮ ᱫᱚ ᱚᱱᱮ ᱵᱤᱨ ᱜᱟᱡᱟᱲ, ᱢᱟᱱᱮ ᱤᱱ ᱨᱮᱠᱚ ᱱᱩᱭ ᱫᱚ ᱢᱟᱜ ᱧᱟᱢᱤᱡ ᱠᱟᱱ ᱛᱟᱞᱮᱭᱟᱭ, ᱟᱨ ᱩᱱ ᱠᱷᱚᱡ ᱜᱮᱠᱚ ᱯᱩᱡᱟᱹ ᱟᱹᱜᱩ ᱟᱠᱟᱫᱟ᱾ ᱤᱱ ᱠᱚᱨᱮ ᱠᱷᱚᱡ ᱜᱮ ᱯᱩᱡᱟᱹ ᱦᱮᱡ ᱟᱠᱟᱱᱟ ᱟᱨ ᱞᱮ ᱱᱚᱜᱼᱚᱭ ᱛᱤᱦᱤᱧ ᱫᱷᱟᱹᱨᱤᱡ ᱛᱮᱞᱮ ᱢᱟᱱᱟᱣᱮᱫ ᱠᱟᱱ ᱜᱮᱭᱟ᱾